ᱦᱚᱸ, ᱦᱚᱸ, ᱨᱮᱰᱤ ᱦᱩᱭᱱᱟ᱾ ᱵᱟᱦ, ᱨᱮᱰᱤ᱾ ᱦᱩᱭ ᱟᱠᱟᱱᱟ ᱛᱚ? 1, 2, 3, start, action. ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ ᱟᱹᱞᱤᱧᱟᱜ ᱤᱭᱩᱴᱩᱵᱽ ᱪᱮᱱᱮᱞ ᱛᱮ᱾ ᱥᱚᱨᱤ, ᱥᱚᱨᱤ, ᱤᱭᱟᱹ ᱵᱟᱵᱟ, ᱟᱹᱰᱤ ᱫᱤᱱ ᱯᱚᱨᱮ ᱟᱹᱰᱤ ᱜᱟᱱ ᱵᱷᱩᱞ ᱠᱮᱫ ᱫᱤᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱵᱟᱲᱟᱭ ᱫᱟᱲᱮᱭᱟᱜ ᱠᱟᱱᱟ ᱯᱮ, ᱟᱹᱰᱤ ᱫᱤᱱ ᱯᱚᱨᱮ ᱜᱮ ᱦᱮᱡ ᱟᱠᱟᱱᱟᱞᱤᱧ᱾ ᱡᱷᱚᱛᱚ ᱦᱚᱲ ᱠᱩᱞᱤ ᱛᱟᱦᱮᱱᱟ ᱯᱮ, ᱚᱠᱟᱨᱮ ᱦᱮᱡ ᱮᱱᱟ ᱯᱮ, ᱵᱟᱹᱵᱤᱱ ᱦᱚᱸ ᱵᱷᱤᱰᱤᱭᱳ ᱵᱮᱱᱟᱣᱮᱫᱼᱟ, ᱟᱹᱰᱤ ᱜᱟᱱ, ᱟᱹᱰᱤ ᱜᱟᱱ ᱠᱚᱥᱪᱮᱱ ᱠᱚ, ᱠᱩᱠᱞᱤ ᱠᱚ ᱫᱚᱦᱚ ᱞᱮᱫᱼᱟ ᱯᱮ᱾ ᱦᱳᱭ, ᱠᱟᱹᱴᱤᱡ ᱪᱩᱞᱩᱝ ᱥᱚᱦᱟ ᱜᱮᱭᱟ, ᱦᱚᱲᱢᱚ ᱠᱷᱟᱨᱟᱯ ᱛᱟᱦᱮᱸ ᱞᱮᱱᱟ ᱛᱮ ᱵᱟᱝ ᱵᱷᱤᱰᱤᱭᱳ ᱵᱮᱱᱟᱣᱮᱫ ᱛᱟᱦᱮᱱ ᱞᱤᱧ᱾ ᱟᱨ ᱚᱱᱠᱟ ᱫᱚ ᱵᱟᱝᱟ, ᱟᱨ ᱮᱠᱞᱟ ᱤᱧ ᱦᱚᱸ ᱠᱟᱹᱢᱤ ᱵᱟᱦᱨᱮ ᱛᱮ ᱪᱟᱞᱟᱜ ᱠᱟᱱ ᱛᱟᱦᱮᱱᱤᱧ, ᱟᱨ ᱦᱮᱡ ᱠᱟᱛᱮ ᱞᱟᱸᱜᱟ ᱛᱮᱫᱚ ᱵᱟᱹᱞᱤᱧ ᱵᱷᱤᱰᱤᱭᱳ ᱵᱮᱱᱟᱣᱮᱫ ᱛᱟᱦᱮᱱ ᱞᱤᱧ᱾ ᱚᱱᱠᱟ ᱪᱮᱫ ᱦᱚᱸ ᱵᱟᱝ ᱛᱟᱦᱮᱸ ᱞᱮᱱᱟ, ᱱᱚᱨᱢᱟᱞ ᱜᱮ, ᱡᱚᱛᱚ ᱴᱷᱤᱠ ᱴᱷᱟᱠ ᱜᱮ᱾ ᱱᱤᱛᱚᱜ ᱤᱧ ᱠᱚᱢᱮᱱᱴ ᱨᱮᱦᱚᱸ ᱨᱤᱯᱞᱟᱭ ᱫᱚ ᱨᱤᱯᱞᱟᱭ ᱟᱠᱟᱫ ᱠᱚᱣᱟᱹᱧ, ᱚᱠᱚᱭ ᱠᱚ ᱠᱩᱠᱞᱤ ᱞᱮᱫᱼᱟ ᱯᱮ᱾ ᱛᱚ ᱱᱤᱛᱚᱜ ᱫᱚ ᱯᱷᱤᱴᱯᱷᱟᱴ ᱜᱮᱭᱟ, ᱛᱟᱦᱚᱸ ᱩᱱᱤ ᱵᱮᱥ ᱵᱟᱭ ᱧᱮᱞᱚᱜ ᱠᱟᱱᱟᱭ ᱠᱟᱹᱴᱤᱡ ᱪᱩᱞᱩᱝ᱾ ᱛᱚ ᱪᱷᱟᱲᱚ, ᱩᱱᱤ ᱫᱚ ᱵᱟᱭ ᱦᱤᱡᱩᱜ ᱠᱟᱱᱟ, ᱤᱧ ᱜᱮ ᱛᱮᱦᱮᱧ ᱦᱤᱡᱩᱜ ᱠᱟᱹᱱᱟᱹᱧ᱾ ᱟᱨ ᱥᱯᱮᱥᱟᱞ, ᱢᱟᱱᱮ ᱪᱮᱫᱟᱜ ᱟᱹᱜᱩ ᱠᱮᱜᱼᱟ ᱞᱤᱧ ᱚᱱᱟ ᱦᱚᱸ ᱨᱤᱡᱚᱱ, ᱛᱮᱦᱮᱧ ᱤᱧ ᱫᱚ ᱢᱟᱥᱴᱟᱨ ᱥᱮᱯ ᱵᱮᱱᱟᱣ ᱟᱠᱟᱱᱟᱹᱧ᱾ ᱩᱱᱤ ᱥᱮᱛᱟᱜ ᱯᱟᱭᱟᱨ ᱨᱮ ᱞᱟᱹᱭ ᱠᱮᱜᱼᱟᱭ, "ᱵᱟᱲᱟᱭᱟᱢ, ᱤᱧ ᱥᱮ ᱧᱮᱞ ᱟᱠᱟᱫᱟᱹᱧ ᱢᱟᱥᱴᱟᱨ ᱥᱮᱯ ᱨᱮ ᱟᱢ ᱫᱟᱲᱮ ᱠᱟᱱᱟᱢ᱾" ᱛᱚ ᱤᱜᱚ ᱨᱮ ᱞᱟᱜᱟᱭ ᱛᱤᱧᱟᱹ, ᱢᱟᱱᱮ ᱪᱮᱫ ᱵᱷᱟᱹᱵᱤᱭᱟᱢ, ᱠᱷᱟᱹᱞᱤ ᱠᱩᱠᱢᱩ ᱧᱮᱞᱟᱢ? ᱥᱟᱹᱨᱤ ᱛᱮ, ᱢᱟᱱᱮ ᱥᱟᱹᱨᱤ ᱛᱮᱧ ᱢᱟᱥᱴᱟᱨ ᱥᱮᱯ ᱠᱟᱹᱱᱟᱹᱧ᱾ ᱚᱱᱟ ᱠᱷᱟᱹᱛᱤᱨ ᱛᱮ ᱥᱯᱮᱥᱟᱞᱤ ᱛᱮᱦᱮᱧ ᱪᱟᱹᱞᱩ ᱠᱟᱱᱟ ᱤᱧ ᱛᱚᱨᱚᱯ ᱠᱷᱚᱱ ᱪᱚᱸᱫᱟ᱾ ᱚᱱᱟ ᱫᱚ ᱤᱧ ᱛᱚᱨᱚᱯ ᱠᱷᱚᱱ᱾ ᱪᱮᱫ ᱪᱚᱸᱫᱟᱭᱟᱢ, ᱚᱱᱟ ᱛᱚ ᱫᱮᱠᱷᱟᱭ ᱢᱮ᱾ ᱦᱮᱸ, ᱪᱮᱫ ᱪᱚᱸᱫᱟ ᱫᱚ ᱥᱯᱮᱥᱟᱞ᱾ ᱱᱚᱭ, ᱴᱟᱱ ᱴᱟᱲᱟ᱾ ᱢᱟᱴᱚᱱ ᱯᱩᱨᱟᱹ ᱢᱮᱨᱤᱱᱮᱴ ᱠᱟᱛᱮ ᱫᱚᱦᱚ ᱟᱠᱟᱫ᱾ ᱯᱩᱨᱟᱹ ᱨᱮᱰᱤ ᱠᱟᱛᱮ ᱯᱩᱨᱟᱹ ᱫᱚᱦᱚ ᱟᱠᱟᱫᱟᱹᱧ᱾ ᱮᱠᱪᱩᱭᱮᱞᱤ ᱵᱷᱤᱰᱤᱭᱳ ᱫᱚ ᱮᱛᱚᱦᱚᱵ ᱛᱟᱭᱱᱚᱢ ᱛᱮᱜᱮ ᱮᱛᱚᱦᱚᱵ ᱠᱮᱫᱟᱹᱧ, ᱪᱮᱫᱟᱜ ᱥᱮ ᱤᱧ ᱢᱟᱨᱠᱮᱴᱤᱝ ᱜᱮ ᱤᱧ ᱜᱮ ᱥᱮᱱ ᱦᱩᱭ ᱞᱮᱱ ᱛᱤᱧᱟ᱾ ᱩᱱᱤ ᱦᱚᱸ ᱵᱮᱥ ᱵᱟᱭ ᱵᱩᱡᱷᱟᱹᱣᱮᱫ ᱛᱚ ᱠᱷᱟᱹᱛᱤᱨ ᱛᱮ ᱨᱮᱥᱴ ᱮᱢᱟ ᱠᱟᱫᱮᱭᱟᱞᱤᱧ᱾ ᱟᱨ ᱱᱤᱛᱚᱜ ᱚᱞᱢᱳᱥᱴ ᱟᱹᱞᱩ ᱱᱚᱰᱮ ᱵᱷᱟᱡᱟ ᱦᱩᱭ ᱟᱠᱟᱫᱟᱹᱧ᱾ ᱦᱮᱸ᱾ ᱯᱩᱨᱟᱹ ᱫᱟᱠᱟ ᱦᱩᱭ ᱪᱟᱵᱟ ᱟᱠᱟᱱ ᱛᱤᱧᱟ᱾ ᱛᱮᱦᱮᱧ ᱜᱮᱥᱴ ᱠᱚ ᱦᱤᱡᱩᱜ ᱞᱟᱹᱜᱤᱫ ᱦᱳᱭ᱾ ᱛᱚ᱾ ᱜᱮᱥᱴ ᱦᱚᱸ ᱥᱯᱮᱥᱟᱞ ᱜᱮᱥᱴ ᱦᱤᱡᱩᱜ ᱠᱟᱱ ᱛᱤᱧᱟ, ᱚᱱᱟ ᱞᱟᱹᱜᱤᱫ ᱥᱯᱮᱥᱟᱞ, ᱩᱱᱤ ᱞᱚᱥᱤ ᱟᱹᱰᱤ ᱫᱤᱱ ᱯᱚᱨᱮ ᱧᱩᱭᱟ ᱧᱩᱭᱟ ᱞᱟᱹᱭᱮᱫ ᱛᱟᱦᱮᱱᱟ, ᱛᱚ ᱚᱱᱟ ᱞᱚᱥᱤ ᱞᱟᱹᱜᱤᱫ ᱦᱚᱸ ᱵᱮᱵᱚᱥᱛᱷᱟ ᱟᱠᱟᱫᱟᱹᱧ, ᱟᱹᱜᱩ ᱟᱠᱟᱫᱟᱹᱧ᱾ ᱦᱟᱹᱱᱤ ᱱᱚᱰᱮ ᱵᱷᱟᱹᱜᱽᱱᱟᱹᱧ ᱠᱚᱲᱟ ᱦᱮᱡ ᱟᱠᱟᱱᱟ, ᱩᱱᱤ ᱫᱟᱬᱟ ᱵᱟᱲᱟ, ᱚᱱᱟ ᱦᱚᱸ ᱠᱟᱹᱴᱤᱡ ᱪᱩᱞᱩᱝ ᱫᱮᱠᱷᱟᱣ ᱟᱯᱮ ᱠᱟᱹᱱᱟᱹᱧ᱾ ᱪᱚᱞᱚ ᱠᱟᱹᱢᱤ᱾ ᱱᱩᱭ ᱦᱮᱡ ᱠᱟᱱᱟᱭ ᱫᱟᱬᱟᱱ, ᱮᱠᱡᱟᱢ ᱪᱟᱵᱟ ᱟᱠᱟᱱ ᱛᱟᱭᱟ ᱟᱨ ᱠᱟᱹᱢᱤ ᱦᱚᱪᱚᱭ ᱠᱟᱱᱟᱞᱤᱧ, ᱧᱮᱞ ᱛᱟᱵᱚᱱ ᱯᱮ᱾ ᱟᱨ ᱱᱚᱰᱮ ᱢᱩᱵᱷᱤ ᱧᱮᱞᱮᱫᱼᱟᱭ, ᱥᱟᱶᱛᱮ ᱱᱩᱲᱤᱭᱟ ᱪᱷᱟᱲᱟᱭᱮᱫᱼᱟᱭ ᱞᱚᱥᱥᱤ ᱵᱮᱱᱟᱣ ᱞᱟᱹᱜᱤᱫ᱾ ᱚᱱᱟ ᱫᱷᱤᱨᱤ ᱛᱮ ᱠᱚᱴᱮᱡ ᱟᱹᱜᱩᱭ ᱢᱮ ᱛᱚ᱾ ᱫᱟᱲᱮᱭᱟᱜ ᱥᱮ? ᱦᱮᱸ᱾ ᱪᱚᱞᱚ, ᱩᱱᱤ ᱥᱯᱮᱥᱟᱞ ᱢᱟ ᱠᱚᱨᱟᱭ ᱜᱮ, ᱡᱮᱛᱮ ᱡᱟᱠᱷᱟ ᱵᱮᱥ ᱜᱮ ᱪᱚᱸᱫᱟ ᱟᱠᱟᱫᱟᱹᱧ᱾ ᱱᱩᱭ ᱛᱟᱞᱟᱨᱮ ᱱᱩᱭᱟᱜ ᱦᱚᱲᱢᱚ ᱠᱷᱟᱨᱟᱯ ᱞᱮᱱᱟ, ᱤᱧ ᱜᱮ ᱪᱚᱸᱫᱟ ᱞᱤᱧ᱾ ᱛᱚ ᱞᱟᱹᱭᱮᱫ ᱛᱟᱦᱮᱱᱟ, ᱯᱷᱤᱰᱵᱮᱠ ᱢᱟ ᱞᱟᱹᱭᱮᱫ ᱛᱟᱦᱮᱱᱟ ᱟᱹᱰᱤ ᱪᱚᱨᱚᱠ ᱜᱮ ᱵᱮᱱᱟᱣ ᱟᱠᱟᱫ᱾ ᱛᱚ ᱚᱱᱠᱟ ᱫᱚ ᱵᱟᱝᱟ, ᱤᱧ ᱦᱚᱸ ᱵᱮᱥ ᱜᱮ ᱵᱟᱲᱟᱭ ᱜᱤᱧ᱾ ᱠᱷᱟᱹᱞᱤ ᱱᱩᱭᱟᱜ ᱛᱤ ᱛᱮ ᱵᱮᱱᱟᱣ ᱡᱚᱢ ᱡᱚᱢ ᱛᱮ ᱟᱫᱚ ᱤᱧ ᱞᱟᱹᱭᱟ, ᱤᱧ ᱦᱚᱸ ᱴᱷᱚᱠᱚ ᱜᱚᱫᱚ᱾ ᱛᱚ ᱟᱜᱮ ᱱᱚᱣᱟ ᱵᱮᱱᱟᱣᱤᱧ, ᱟᱯᱮ ᱥᱟᱞᱟᱜ ᱡᱟᱹᱥᱛᱤ ᱵᱟᱝ ᱨᱚᱯᱚᱲᱤᱧ, ᱪᱮᱫᱟᱜ ᱟᱹᱰᱤ ᱫᱤᱱ ᱯᱚᱨᱮ ᱪᱚᱸᱫᱟᱭ ᱤᱧ᱾ ᱡᱩᱫᱤ ᱟᱯᱮ ᱥᱟᱞᱟᱜ ᱨᱚᱯᱚᱲᱤᱧ ᱟᱨ ᱤᱧ ᱢᱟ ᱵᱟᱲᱟᱭ ᱜᱮᱭᱟ ᱯᱮ, ᱨᱚᱯᱚᱲ ᱪᱷᱩᱴᱟᱹᱣ ᱮᱱᱤᱧ ᱢᱟᱱᱮ ᱠᱟᱹᱢᱤ ᱠᱚ ᱡᱚᱛᱚ ᱦᱤᱲᱤᱧ ᱪᱟᱵᱟᱭᱤᱧ᱾ ᱛᱚ ᱤᱧ ᱨᱚᱯᱚᱲ ᱫᱚ ᱠᱟᱹᱴᱤᱡ ᱪᱩᱞᱩᱝ ᱠᱚᱢᱤᱧ, ᱪᱚᱸᱫᱟ ᱠᱟᱹᱴᱤᱡ ᱠᱟᱹᱴᱤᱡ ᱫᱮᱠᱷᱟᱣ ᱟᱯᱮᱭᱟᱹᱧ᱾ ᱟᱨ ᱥᱯᱮᱥᱟᱞ ᱜᱮᱥᱴ ᱦᱮᱡ ᱞᱮᱠᱷᱟᱱ ᱦᱟᱸᱜ ᱫᱮᱠᱷᱟᱣ ᱟᱯᱮᱭᱟᱹᱧ ᱦᱟᱸᱜ ᱚᱠᱚᱭ ᱦᱤᱡᱩᱜ ᱠᱟᱱᱟᱭ᱾ ᱪᱚᱞᱚ᱾ ᱵᱤᱞᱟᱹᱛᱤ ᱯᱩᱨᱟᱹ, ᱟᱹᱞᱩ ᱛᱮ ᱠᱚᱥᱟ᱾ ᱯᱩᱨᱟᱹ ᱨᱮᱥᱤᱯᱤ ᱡᱩᱫᱤ ᱫᱮᱠᱷᱟᱣ ᱟᱯᱮᱭᱟᱹᱧ, ᱩᱞᱤ ᱫᱟᱜ ᱠᱚ ᱡᱚᱨᱚ ᱩᱛᱟᱹᱨᱚᱜ ᱛᱟᱯᱮᱭᱟ᱾ ᱦᱳᱭ, ᱱᱚᱣᱟ ᱨᱮᱱᱟᱜ ᱵᱷᱤᱰᱤᱭᱳ ᱯᱚᱨᱮ ᱛᱮ ᱫᱮᱠᱷᱟᱣ ᱯᱮ, ᱦᱮᱸ? ᱦᱮᱸ᱾ ᱟᱢᱟᱜ ᱨᱮᱥᱤᱯᱤ, ᱱᱩᱭᱟᱜ ᱨᱮᱥᱤᱯᱤ ᱯᱚᱨᱮ ᱛᱮ ᱱᱤᱛᱚᱜ ᱩᱫᱽᱜᱟᱹᱨ ᱫᱤᱱ ᱥᱮᱴᱮᱨᱮᱱᱟ ᱥᱮ, ᱯᱩᱨᱟᱹ ᱨᱮᱥᱤᱯᱤ ᱫᱮᱠᱷᱟᱣ ᱞᱮᱠᱷᱟᱱ ᱟᱹᱰᱤ ᱜᱟᱱ ᱚᱠᱛᱚ ᱞᱟᱜᱟᱜᱼᱟ, ᱛᱚ ᱟᱞᱚᱯᱮ ᱟᱸᱥ ᱦᱟᱛᱟᱲᱚᱜᱼᱟ, ᱫᱮᱠᱷᱟᱣ ᱟᱯᱮᱭᱟᱹᱧ ᱦᱟᱸᱜ ᱢᱤᱫ ᱫᱷᱟᱣ᱾ ᱱᱤᱛᱚᱜ ᱱᱚᱝᱠᱟ ᱧᱮᱞᱚᱜ ᱠᱟᱱᱟ, ᱯᱷᱟᱭᱱᱟᱞ ᱡᱚᱠᱷᱚᱱ ᱦᱩᱭᱩᱜᱼᱟ ᱛᱚᱠᱷᱚᱱ ᱧᱮᱞ ᱦᱩᱭᱩᱜᱼᱟ ᱪᱮᱫᱠᱟ ᱧᱮᱞᱚᱜ ᱠᱟᱱᱟ ᱱᱟ᱾ ᱯᱷᱟᱭᱱᱟᱞ ᱡᱚᱢ ᱯᱚᱨᱮ ᱞᱟᱹᱭᱟᱢ᱾ ᱟᱨ ᱞᱩᱠ ᱦᱚᱸ, ᱚᱱᱟ ᱞᱟᱦᱟᱨᱮ ᱞᱩᱠ ᱦᱚᱸ ᱫᱮᱠᱷᱟᱣ ᱦᱩᱭᱩᱜᱼᱟ, ᱪᱮᱫᱠᱟ ᱧᱮᱞᱚᱜ ᱠᱟᱱᱟ᱾ ᱦᱟᱱᱮ ᱟᱞᱮ ᱨᱮᱱ ᱯᱮᱲᱟ ᱦᱮᱡ ᱥᱮᱴᱮᱨ ᱟᱠᱟᱱᱟ᱾ ᱚᱸᱰᱮ ᱪᱤᱭᱟᱹᱨ, ᱪᱤᱭᱟᱹᱨ᱾ ᱪᱚᱞᱚ, ᱱᱩᱭ ᱫᱚ ᱵᱷᱟᱹᱜᱽᱱᱟᱹᱧ ᱠᱚᱲᱟ ᱛᱤᱧ᱾ ᱠᱷᱟᱹᱞᱤ ᱞᱟᱸᱫᱟ ᱦᱚᱪᱚ ᱠᱮᱫ ᱛᱤᱧ ᱡᱮ ᱯᱮᱲᱟ ᱦᱮᱡ ᱟᱠᱟᱱᱟ᱾ ᱪᱤᱭᱟᱹᱨ, ᱪᱤᱭᱟᱹᱨ ᱱᱚᱛᱮ ᱟᱹᱜᱩᱭ ᱢᱮ᱾ ᱦᱳᱭ, ᱦᱳᱭ, ᱩᱱᱤ ᱟᱹᱜᱩᱭᱟ, ᱟᱹᱜᱩᱭᱟ᱾ ᱦᱮᱸ᱾ ᱱᱚᱰᱮ ᱫᱚ ᱨᱮᱭᱟᱲ ᱠᱟᱱᱟ᱾ ᱱᱚᱰᱮ ᱯᱷᱮᱱ ᱞᱟᱛᱟᱨ ᱫᱩᱲᱩᱵ ᱟᱭ᱾ এই যে, বলো। আমরা ᱱᱤᱛᱚᱜ ᱞᱚᱥᱥᱤ ᱵᱮᱱᱟᱣ ᱪᱷᱩᱴᱟᱹᱣ ᱠᱟᱱᱟᱭ᱾ ᱤᱧ ᱫᱚ ᱜᱚᱲᱚ ᱫᱚ ᱜᱚᱲᱚᱭᱤᱧ ᱦᱟᱸᱜ, ᱧᱮᱞᱮᱧ ᱛᱤᱱᱟᱹᱜ ᱟᱭᱰᱤᱭᱟ ᱢᱮᱱᱟᱜ ᱛᱟᱭᱟ᱾ ᱥᱮᱫᱟᱭ ᱨᱮ ᱵᱮᱱᱟᱣ ᱞᱤᱧ᱾ ᱪᱚᱞᱚ᱾ ᱡᱟᱹᱥᱛᱤ ᱵᱟᱝ ᱵᱟᱰᱟᱭᱤᱧ, ᱱᱩᱭ ᱜᱮ ᱱᱟᱦᱟᱜ ᱠᱩᱞᱤ ᱦᱩᱭᱩᱜᱼᱟ᱾ ᱦᱮᱞᱯ ᱢᱤ, ᱟᱞᱚᱢ ᱴᱮᱱᱥᱚᱱᱟ᱾ ᱪᱚᱸᱫᱽᱨᱟ ᱫᱚ ᱵᱟᱝ ᱛᱤᱧ᱾ ᱮᱢ ᱢᱮ, ᱮᱢ ᱢᱮ᱾ ᱮᱠ, ᱫᱩᱭ, ᱛᱤᱱ, ᱟᱨ ᱠᱟᱹᱴᱤᱡ᱾ ᱪᱟᱨ, ᱯᱟᱸᱪ᱾ ᱪᱟᱨ᱾ ᱦᱳᱭ, ᱤᱱᱟᱹ ᱜᱮ ᱮᱢ ᱠᱟᱜ ᱢᱮ, ᱡᱩᱫᱤ ᱢᱤᱴᱷᱟᱜᱼᱟ᱾ ᱵᱟᱨᱭᱟ ᱢᱮᱥᱟ ᱢᱮ᱾ ᱢᱟᱛᱨᱚ? ᱥᱞᱳ ᱯᱨᱚᱥᱮᱥᱤᱝ ᱠᱟᱹᱢᱤ᱾ ᱵᱟᱨᱭᱟ ᱦᱩᱭᱩᱜᱼᱟ ᱛᱚ? ᱟᱨ ᱢᱤᱫᱴᱮᱱ ᱵᱟᱝᱠᱷᱟᱱ ᱮᱢ᱾ ᱟᱨ ᱢᱤᱫᱴᱮᱱ᱾ ᱵᱟᱥ᱾ ᱳᱦᱳ᱾ ᱱᱤᱛ ᱚᱱᱠᱟ ᱜᱮ ᱮᱢ ᱢᱮᱥᱮ, ᱱᱩᱭ ᱜᱤᱫᱽᱨᱟᱹ ᱫᱚ ᱛᱤᱥ ᱵᱩᱫᱽᱫᱷᱤᱜᱼᱟᱭ? ᱤᱧ ᱫᱚ ᱯᱩᱨᱟᱹ ᱜᱚᱴᱟᱞ ᱵᱚᱨᱚᱯ ᱮᱢ ᱥᱟᱱᱟᱧ ᱠᱟᱱ ᱟᱫᱚ ᱛᱟᱦᱮᱸᱫ᱾ ᱵᱟᱝ ᱡᱚᱢᱟ ᱟᱠᱟᱱᱟ ᱥᱮ? ᱟᱢ ᱞᱟᱹᱭ ᱠᱮᱫ ᱫᱚ ᱡᱚᱢᱟ ᱟᱠᱟᱱ ᱫᱚ᱾ ᱮᱢ ᱢᱮ, ᱮᱢ ᱢᱮ, ᱯᱩᱨᱟᱹ ᱢᱤᱫ ᱪᱩᱯᱩᱫ ᱥᱟᱵ ᱢᱮ, ᱵᱟᱹᱭ ᱵᱟᱹᱭ ᱛᱮ ᱫᱟᱞ ᱢᱮ᱾ ᱵᱟᱥ᱾ ᱳᱠᱮ᱾ ᱜᱨᱟᱭᱤᱱᱰᱤᱝ ᱛᱚ? ᱱᱚᱣᱟ ᱨᱮ ᱵᱚᱨᱚᱯ ᱡᱚᱢᱟ ᱟᱠᱟᱱᱟ᱾ ᱱᱚᱣᱟ ᱨᱮ ᱫᱟᱞ ᱢᱮ᱾ ᱫᱮ, ᱤᱧ ᱩᱰᱩᱠ᱾ ᱪᱮᱫᱟᱜ ᱵᱟᱝ ᱦᱩᱭᱩᱜ ᱠᱟᱱᱟ? ᱫᱮ᱾ ᱦᱮᱸ, ᱦᱮᱸ᱾ ᱵᱟᱥ, ᱵᱟᱥ᱾ ᱤᱱᱟᱹᱜᱮ᱾ ᱫᱮ, ᱥᱟᱵ ᱢᱮ᱾ ᱵᱚᱨᱚᱯ ᱜᱤᱰᱤ ᱞᱮᱠᱷᱟᱱ᱾ ᱮᱢ ᱢᱮ, ᱮᱢ ᱢᱮ, ᱵᱚᱛᱚᱨ ᱵᱚᱛᱚᱨ ᱞᱮᱠᱟ ᱯᱩᱨᱟᱹ, ᱵᱟᱥ, ᱵᱟᱥ, ᱵᱟᱥ᱾ ᱯᱷᱟᱴᱟᱯᱷᱟᱴ ᱠᱟᱹᱢᱤ᱾ ᱥᱮ ᱛᱚᱠᱷᱚᱱ ᱵᱟᱹᱭ ᱵᱟᱹᱭ ᱛᱮ᱾ ᱱᱚᱝᱠᱟ ᱱᱚᱝᱠᱟ ᱛᱮ ᱠᱟᱹᱢᱤᱭᱟ᱾ ᱦᱳᱭ᱾ ᱵᱟᱥ᱾ ᱯᱩᱨᱟᱹ ᱫᱚᱠᱟᱱ ᱞᱮᱠᱟ ᱵᱮᱱᱟᱣ ᱟᱠᱟᱱᱟ᱾ ᱮᱵᱟᱨ ᱦᱮᱸ᱾ ᱟᱨᱟᱜ᱾ ᱚᱱᱟ ᱫᱚ ᱫᱚᱠᱟᱱ᱾ ᱚᱱᱟ ᱫᱚ ᱮᱠᱪᱩᱭᱮᱞᱤ ᱚᱱᱟ ᱪᱮᱫ ᱞᱟᱹᱭ ᱜᱮᱭᱟ ᱠᱚ? ᱪᱮᱫ ᱠᱚ ᱞᱟᱹᱭᱟ ᱠᱚ? ᱦᱮᱸ᱾ ᱠᱤᱥᱢᱤᱥ ᱠᱚ, ᱤᱭᱟᱹ ᱠᱚ, ᱠᱟᱡᱩ ᱠᱚ᱾ ᱚ᱾ ᱟᱨᱮ ᱢᱮᱱᱟᱜᱼᱟ᱾ ᱱᱩᱜᱼᱩ ᱱᱩᱭ, ᱱᱩᱜᱼᱩ ᱱᱩᱭ᱾ ᱫᱮᱠᱷᱤ ᱚᱱᱟ ᱠᱚ ᱮᱢᱟ ᱵᱚᱱ᱾ ᱴᱷᱤᱠ ᱵᱮᱱᱟᱣ ᱠᱟᱭ᱾ ᱯᱷᱤᱰᱵᱮᱠ ᱞᱟᱹᱭ ᱢᱮ᱾ ᱦᱮᱸ? ᱛᱟᱦᱞᱮ ᱫᱚᱠᱟᱱ ᱨᱮ ᱱᱩᱠᱩ ᱜᱮ ᱜᱚᱨᱟ ᱠᱚ ᱦᱚᱪᱚ ᱠᱚ᱾ ᱠᱚᱥᱟ ᱤᱥᱤᱱ ᱦᱩᱭ᱾ ᱟᱨ ᱱᱤᱛᱚᱜ ᱠᱷᱟᱹᱞᱤ ᱡᱟᱥᱴ ᱤᱧ ᱯᱨᱮᱥᱟᱨ ᱨᱮ ᱜᱤᱰᱤᱧ, ᱯᱨᱮᱥᱟᱨ ᱨᱮ ᱢᱟᱱᱮ ᱵᱟᱹᱭᱥᱟᱹᱭᱤᱧ ᱦᱟᱸᱜ, ᱟᱨ ᱥᱤᱴᱤ ᱢᱟᱨᱟᱣ ᱞᱮᱠᱷᱟᱱ ᱤᱧᱟᱹᱜ ᱩᱛᱩ ᱪᱚᱸᱫᱟ᱾ ᱱᱤᱛᱚᱜ ᱛᱩᱯᱩᱱᱤᱧ, ᱡᱚᱢᱟ, ᱯᱩᱨᱟᱹ ᱨᱮᱰᱤ᱾ ᱤᱧ ᱨᱚᱥᱮᱭᱟ ᱠᱟᱹᱱᱟᱹᱧ᱾ ᱟᱭᱳ ᱠᱚᱭᱚᱜ᱾ ᱟᱢ ᱞᱮᱠᱟ ᱠᱚᱭᱚᱜ, ᱠᱷᱟᱹᱞᱤ ᱚᱱᱟ ᱥᱤᱴᱤ ᱢᱟᱨᱟ ᱫᱚᱨᱠᱟᱨ, ᱵᱩᱡᱷᱟᱹᱣ ᱠᱮᱜᱼᱟᱢ ᱥᱮ? ᱚᱱᱟ ᱜᱮᱥ ᱨᱮ᱾ ᱴᱟᱱ ᱴᱟᱲᱟ, ᱯᱷᱟᱭᱱᱟᱞᱤ ᱩᱛᱩ ᱤᱥᱤᱱ ᱠᱚᱢᱯᱞᱤᱴ᱾ ᱟᱨ ᱱᱤᱛᱚᱜ ᱱᱚᱣᱟ ᱮᱢᱚᱜᱼᱟᱭ ᱜᱮᱫ ᱠᱟᱛᱮ᱾ ᱱᱚᱣᱟ ᱫᱚ ᱠᱷᱟᱹᱞᱤ ᱯᱷᱞᱮᱵᱚᱨ ᱞᱟᱹᱜᱤᱫ, ᱵᱟᱰᱟᱭ ᱜᱮᱭᱟ ᱯᱮ ᱡᱚᱛᱚ ᱦᱚᱲ᱾ ᱤᱧ ᱫᱚ ᱡᱟᱹᱥᱛᱤ ᱜᱮᱭᱟᱱᱤ ᱜᱩᱱᱤ ᱫᱚ ᱵᱟᱝ ᱠᱟᱹᱱᱟᱹᱧ ᱡᱮ ᱱᱟᱣᱟ ᱡᱤᱱᱤᱥ ᱫᱮᱠᱷᱟᱣ ᱟᱯᱮᱧ᱾ ᱵᱟᱨᱵᱟᱞᱟ ᱪᱟᱵᱟᱭᱮᱱᱟᱹᱧ᱾ ᱦᱳᱭ, ᱱᱤᱛᱚᱜ ᱩᱛᱩ ᱤᱥᱤᱱ ᱠᱚᱢᱯᱞᱤᱴ, ᱱᱤᱛᱚᱜ ᱡᱚᱢ᱾ ᱦᱳᱭ᱾ ᱞᱚᱞᱚ ᱞᱚᱞᱚ ᱡᱚᱢᱟ ᱵᱚᱱ ᱛᱚ? ᱦᱳᱭ, ᱦᱳᱭ᱾ ᱱᱤᱛᱚᱜ ᱫᱚ ᱠᱨᱮᱰᱤᱴ ᱟᱡ ᱦᱟᱛᱟᱭᱟ᱾ ᱞᱩ ᱠᱟᱛᱮ ᱵᱟᱝ? ᱦᱳᱭ, ᱦᱟᱛᱟ ᱠᱟᱜ ᱢᱮ ᱫᱩ᱾ ᱴᱮᱥᱴ ᱠᱟᱛᱮ ᱞᱟᱹᱭ ᱯᱮ ᱪᱮᱠᱟ ᱦᱩᱭ ᱠᱟᱱᱟ, ᱟᱢ ᱢᱟᱢᱟ ᱵᱮᱱᱟᱣ ᱠᱟᱜ᱾ ᱟᱭᱟ ᱠᱩᱞᱤ ᱢᱮ᱾ ᱦᱳᱭ, ᱟᱭᱳ ᱠᱩᱞᱤ ᱠᱟᱹᱱᱟᱹᱧ᱾ ᱟᱹᱰᱤ ᱵᱷᱟᱜᱮ ᱦᱩᱭ ᱟᱠᱟᱱᱟ᱾ ᱦᱩᱭ ᱠᱟᱱᱟ? ᱪᱮᱠᱟ ᱵᱮᱱᱟᱣ ᱠᱟᱜ ᱟᱢ ᱢᱟᱢᱩ? ᱴᱮᱥᱴᱤ? ᱴᱮᱥᱴᱤ? ᱟᱨᱮ ᱤᱧ ᱢᱟ, ᱤᱧ ᱵᱮᱱᱟᱣ ᱠᱤᱱ ᱢᱟᱱᱮ ᱤᱧ ᱢᱟ ᱵᱮᱥ ᱜᱮ ᱞᱟᱹᱭ᱾ ᱯᱮᱲᱟ ᱨᱮ ᱟᱨ ᱵᱟᱨᱭᱟ ᱦᱮᱡ ᱵᱟᱝ, ᱵᱟᱝ, ᱱᱩᱭ ᱫᱚ ᱫᱟᱫᱟ ᱠᱟᱱ ᱛᱤᱧᱟ, ᱵᱟᱲᱟᱭ ᱜᱮᱭᱟ ᱯᱮ᱾ ᱱᱩᱭ ᱦᱮᱡ ᱥᱮᱴᱮᱨ ᱟᱠᱟᱱᱟᱭ᱾ ᱱᱩᱭ ᱫᱚ ᱦᱩᱯᱴᱟᱹ ᱜᱮ, ᱱᱩᱭ ᱫᱚ ᱯᱞᱟᱱᱤᱝ ᱨᱮ ᱵᱟᱝ ᱛᱟᱦᱮᱸ ᱞᱮᱱᱟᱭ᱾ ᱟᱨ ᱪᱮᱫᱠᱟ ᱦᱩᱭ ᱟᱠᱟᱱᱟ ᱞᱟᱹᱭ ᱢᱮ? ᱛᱮᱦᱮᱧ ᱪᱚᱸᱫᱟ ᱟᱠᱟᱫᱟᱹᱧ ᱤᱧ᱾ ᱴᱷᱤᱠ ᱴᱷᱟᱠ ᱜᱮ ᱦᱩᱭ ᱟᱠᱟᱱᱟ, ᱱᱟᱥᱮᱱᱟᱜ ᱵᱩᱞᱩᱝ ᱡᱟᱹᱥᱛᱤ ᱜᱮ ᱵᱩᱡᱷᱟᱹᱜ᱾ ᱤᱭᱟᱹ ᱢᱟᱭᱟ᱾ ᱟᱢ ᱫᱚ? ᱯᱩᱨᱟᱹ ᱮᱠ ᱱᱚᱢᱵᱚᱨ᱾ ᱦᱮᱸ᱾ ᱟᱫᱚ ᱱᱮᱠᱥᱴ ᱡᱟᱦᱟᱸ ᱚᱠᱮᱡᱚᱱ ᱨᱮ ᱡᱟᱦᱟᱸ ᱜᱮ ᱢᱟᱢᱚ ᱜᱮ ᱪᱚᱸᱫᱟᱭᱟ ᱩᱱᱤ ᱫᱚ᱾ ᱤᱥ᱾ ᱭᱟ, ᱱᱚᱣᱟ ᱦᱚᱸ ᱥᱟᱹᱨᱤ ᱠᱟᱛᱷᱟ ᱫᱚ, ᱥᱟᱵ ᱧᱟᱢᱤᱧ ᱵᱚᱨᱛᱚᱱ ᱤᱧ ᱜᱮ ᱱᱟᱜ ᱥᱟᱵᱤᱧᱟ ᱯᱮ ᱵᱟᱠᱷᱟᱱ᱾ ᱪᱚᱞᱚ, ᱪᱚᱞᱚ, ᱴᱷᱤᱠ ᱜᱮᱭᱟ, ᱡᱚᱢ ᱯᱮ᱾ ᱟᱨ ᱫᱟᱫᱟ ᱫᱚ ᱦᱩᱯᱴᱟᱹ ᱜᱮ ᱦᱮᱡ ᱥᱮᱴᱮᱨ ᱟᱠᱟᱱᱟᱭ, ᱩᱱᱤ ᱫᱚ ᱱᱚᱛᱮ ᱨᱮᱜᱮ ᱦᱮᱡ ᱥᱮᱴᱮᱨ ᱮᱱᱟ ᱛᱚ, ᱟᱫᱚ ᱦᱩᱯᱴᱟᱹ ᱜᱮ ᱦᱚᱦᱚ ᱟᱫᱮᱭᱟᱞᱤᱧ᱾ ᱟᱨ ᱤᱧ ᱦᱚᱸ ᱵᱷᱟᱹᱵᱤ ᱜᱤᱧ, ᱪᱚᱞᱚ, ᱪᱚᱸᱫᱟ ᱟᱠᱟᱫᱟᱹᱧ ᱛᱚ, ᱢᱤᱫ ᱡᱮᱠᱷᱟ ᱴᱮᱥᱴ ᱦᱚᱪᱚᱭ ᱞᱟᱹᱜᱤᱫ᱾ ᱚᱱᱟ ᱴᱟᱭᱤᱢ ᱨᱮᱢᱟ ᱫᱟᱫᱟ ᱛᱟᱠᱚ ᱦᱮᱡ ᱞᱮᱱᱟ ᱠᱚ, ᱡᱚᱢ ᱵᱟᱲᱟ ᱠᱮᱜᱼᱟ ᱠᱚ᱾ ᱛᱟᱨᱯᱚᱨᱮ ᱟᱞᱮ ᱦᱚᱸ ᱨᱚᱯᱚᱲ ᱨᱮ ᱟᱹᱰᱤ ᱫᱤᱱ ᱯᱚᱨᱮ ᱫᱮᱠᱷᱟᱜ ᱠᱟᱱᱟᱞᱮ᱾ ᱱᱚᱝᱠᱟ ᱥᱟᱶᱛᱮ ᱵᱟᱞᱮ ᱫᱩᱲᱩᱵ ᱜᱮᱭᱟᱞᱮ, ᱱᱚᱝᱠᱟ ᱡᱷᱚᱛᱚ ᱦᱚᱲ ᱡᱮ ᱡᱟᱨ ᱠᱟᱹᱢᱤ ᱨᱮ ᱵᱮᱥᱛᱚ ᱜᱮᱭᱟᱞᱮ᱾ ᱛᱚ ᱨᱚᱯᱚᱲ ᱫᱩᱲᱩᱵ ᱮᱱᱟᱞᱮ ᱟᱨ ᱦᱤᱲᱤᱧ ᱠᱮᱜᱼᱟᱞᱮ᱾ ᱟᱨ ᱥᱟᱶᱛᱮ ᱤᱞᱮᱠᱴᱨᱤ ᱦᱚᱸ ᱜᱟᱭᱮᱵ ᱞᱮᱱᱟ᱾ ᱟᱨ ᱪᱮᱫ ᱵᱷᱤᱰᱤᱭᱳ ᱵᱮᱱᱟᱣᱟᱞᱮ? ᱛᱟᱨᱯᱚᱨᱮ ᱫᱟᱫᱟ ᱛᱟᱠᱚ ᱫᱚ ᱪᱟᱞᱟᱣ ᱮᱱᱟ ᱠᱚ, ᱟᱞᱮ ᱦᱚᱸ ᱵᱷᱚᱞᱤᱵᱚᱞ ᱠᱷᱮᱞ ᱨᱮ ᱱᱩᱭ ᱟᱹᱞᱤᱧ ᱛᱮᱞᱤᱧ ᱵᱮᱥᱛᱚ ᱮᱱᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱫᱤᱧ᱾ ᱯᱩᱨᱟᱹ ᱰᱟᱭᱨᱮᱠᱴ ᱫᱮᱠᱷᱟᱭᱮᱫᱼᱟ ᱯᱮ, ᱯᱩᱨᱟᱹ ᱰᱤᱱᱟᱨ ᱨᱮ ᱫᱩᱲᱩᱵ ᱟᱠᱟᱱᱟᱞᱤᱧ᱾ ᱟᱫᱚ ᱡᱟᱹᱥᱛᱤ ᱵᱟᱹᱞᱤᱧ ᱵᱷᱤᱰᱤᱭᱳ ᱫᱚ ᱥᱮᱬᱟᱭᱮᱫᱼᱟ ᱞᱤᱧ, ᱦᱩᱰᱤᱧ ᱜᱮ ᱵᱷᱤᱰᱤᱭᱳ, ᱥᱮᱬᱟ ᱪᱮᱫ ᱦᱚᱸ ᱵᱟᱹᱪᱩᱜ, ᱪᱮᱫᱟᱜ ᱥᱮ ᱚᱠᱟ ᱵᱷᱤᱰᱤᱭᱳ ᱠᱚᱱᱴᱮᱱᱴ ᱛᱟᱦᱮᱸ ᱞᱮᱱᱟ ᱚᱱᱟ ᱴᱟᱭᱤᱢ ᱨᱮᱢᱟ ᱨᱚᱯᱚᱲ ᱪᱷᱩᱴᱟᱹᱣ ᱮᱱᱟᱞᱮ᱾ ᱛᱚ ᱟᱞᱚᱯᱮ ᱟᱹᱲᱤᱥᱚᱜᱼᱟ, ᱱᱮᱠᱥᱴ ᱴᱟᱭᱤᱢ ᱯᱩᱱᱤ ᱟᱨ ᱢᱤᱫ ᱟᱹᱰᱤ ᱫᱤᱱ ᱯᱚᱨᱮ ᱠᱚᱨᱟᱣ ᱤᱧ ᱥᱮ ᱛᱚ ᱠᱟᱹᱴᱤᱡ ᱪᱩᱞᱩᱝ ᱦᱤᱲᱤᱧ ᱪᱟᱵᱟ ᱟᱠᱟᱱᱟ᱾ ᱢᱟ ᱛᱚᱵᱮ ᱫᱮᱠᱷᱟᱜ ᱟᱵᱚᱱ ᱱᱟ ᱱᱮᱠᱥᱴ ᱵᱷᱤᱰᱤᱭᱳ ᱨᱮ᱾ ᱟᱥᱟᱭᱟᱹᱧ ᱱᱟ ᱵᱷᱤᱰᱤᱭᱳ ᱠᱩᱥᱤᱭᱟᱜ ᱯᱮ᱾ ᱛᱚ ᱚᱠᱚᱭ ᱠᱚᱯᱮ ᱱᱟᱣᱟ ᱦᱮᱡ ᱟᱠᱟᱱᱟ ᱟᱨ ᱢᱟᱨᱮ ᱠᱚᱯᱮ ᱟᱹᱰᱤ ᱟᱹᱰᱤ ᱥᱟᱨᱦᱟᱣ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢᱚᱜ ᱯᱮ᱾ ᱟᱨ ᱢᱩᱪᱟᱹᱫ ᱨᱮ ᱞᱟᱹᱭᱟᱹᱧ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱫᱮᱠᱷᱟᱜ ᱟᱵᱚᱱ, ᱵᱟᱭ ᱵᱟᱭ, ᱴᱟᱴᱟ, ᱥᱟᱹᱜᱩᱱ ᱧᱤᱫᱟᱹ᱾